ᱫᱮᱞᱟ ᱵᱚᱱ, ᱛᱮᱦᱮᱧ ᱫᱚ ᱪᱮᱫ ᱠᱚ ᱢᱮᱱᱟ, ᱛᱮᱦᱮᱧ ᱢᱟ ᱨᱟᱛ ᱠᱟᱱᱟ, ᱨᱟᱛ ᱧᱮᱞ ᱵᱚ ᱪᱟᱞᱟᱜᱼᱟ᱾ ᱟᱨ ᱡᱚᱛᱚ ᱠᱷᱚᱱ ᱟᱹᱰᱤ ᱵᱮᱥ ᱯᱷᱮᱢᱟᱥ ᱡᱟᱭᱜᱟ ᱦᱩᱭᱩᱜ ᱠᱟᱱᱟ ᱚᱱᱟ ᱞᱳᱠᱟᱞ ᱪᱮᱛᱟᱱ ᱨᱮ, ᱱᱚᱣᱟ ᱟᱹᱛᱩ ᱴᱚᱞᱟ ᱨᱮ ᱡᱟᱦᱟᱸ ᱞᱳᱠᱟᱞ ᱪᱮᱛᱟᱱ ᱨᱮ ᱡᱚᱛᱚ ᱠᱷᱚᱱ ᱵᱮᱥ ᱟᱞᱮ ᱱᱚᱣᱟ ᱪᱮᱫ ᱠᱚ ᱢᱮᱱᱟ, ᱢᱚᱭᱩᱨᱵᱷᱚᱸᱡᱽ ᱠᱚᱨᱚᱧᱡᱤ ᱵᱞᱚᱠ ᱱᱟᱦᱟᱜ ᱯᱟᱴᱵᱤᱞ ᱯᱚᱧᱪᱟᱭᱮᱛ ᱨᱮ ᱡᱟᱦᱟᱸ ᱵᱚᱲᱚᱥᱟᱹᱭ ᱢᱮᱱᱛᱮ ᱟᱹᱛᱩ ᱢᱮᱱᱟᱜᱼᱟ, ᱚᱱᱟ ᱟᱹᱛᱩ ᱨᱮ ᱟᱹᱰᱤ ᱵᱮᱥ ᱦᱩᱭᱩᱜ ᱠᱟᱱᱟ᱾ ᱫᱮᱞᱟ ᱵᱚᱱ ᱡᱚᱛᱚ ᱦᱚᱲ ᱛᱮᱜᱮ ᱠᱚ ᱧᱮᱞ ᱥᱟᱸᱜᱮᱭᱟ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱢᱟᱨᱰᱤ ᱵᱟᱹᱵᱩ ᱤᱭᱩᱴᱩᱵᱽ ᱪᱮᱱᱮᱞ ᱯᱟᱦᱴᱟ ᱠᱷᱚᱱ ᱛᱮ᱾ ᱴᱷᱤᱠ ᱜᱮᱭᱟ, ᱫᱮᱞᱟ ᱵᱚᱱ ᱚᱱᱟ ᱴᱷᱟᱶ ᱵᱚ ᱥᱮᱴᱮᱨ ᱞᱮᱱ ᱜᱮ᱾ ᱪᱮᱫ ᱞᱮᱠᱟ ᱨᱟᱛ ᱠᱚᱠᱚ ᱚᱨᱮᱜᱼᱟ, ᱛᱤᱱᱟᱹᱜ ᱥᱟᱸᱜᱮ ᱠᱚ ᱡᱟᱣᱨᱟᱜ ᱠᱟᱱᱟ, ᱠᱟᱹᱴᱤᱡ ᱧᱮᱞ ᱦᱚᱪᱚ ᱯᱮᱭᱟ ᱛᱟᱵᱚᱱ᱾ ᱱᱚᱜᱼᱚ ᱱᱚᱰᱮ ᱡᱟᱦᱟᱸ ᱯᱮ ᱧᱮᱞᱮᱫ ᱠᱚᱣᱟ, ᱱᱚᱰᱮ ᱠᱷᱚᱱ ᱜᱮ ᱱᱟᱦᱟᱜ ᱨᱟᱛ ᱚᱨ ᱫᱚᱠᱚ ᱮᱦᱚᱵᱮᱜᱼᱟ᱾ ᱟᱨ ᱱᱤᱛᱚᱜ ᱱᱟᱦᱟᱜ ᱱᱚᱜᱼᱚᱭ ᱵᱷᱳᱜᱽ ᱠᱚᱠᱚ ᱮᱢ ᱵᱟᱲᱟ ᱟᱠᱚ ᱠᱟᱱᱟ᱾ ᱡᱟᱣᱨᱟ ᱫᱚ ᱟᱹᱰᱤ ᱥᱟᱸᱜᱮ ᱠᱚ ᱡᱟᱣᱨᱟ ᱟᱠᱟᱱᱟ, ᱡᱟᱣ ᱫᱚ ᱢᱤᱫ ᱫᱷᱟᱣ ᱨᱮᱜᱮ ᱠᱚ ᱚᱨ ᱥᱮᱴᱮᱨ ᱛᱟᱦᱮᱸ ᱫᱚ, ᱱᱮᱥ ᱫᱚᱠᱚ ᱵᱟᱨ ᱫᱤᱱ ᱟᱠᱟᱫᱼᱟ ᱠᱚ᱾ ᱟᱨ ᱱᱩᱠᱩ ᱠᱚᱫᱚ ᱱᱟᱦᱟᱜ ᱡᱟᱦᱟᱸ ᱵᱚ ᱧᱮᱞᱮᱫ ᱠᱚᱣᱟ, ᱱᱩᱠᱩ ᱠᱚᱫᱚ ᱨᱟᱛ ᱴᱷᱮᱱ ᱠᱷᱚᱱ ᱛᱟᱨᱟ ᱫᱚᱠᱚ ᱨᱩᱣᱟᱹᱲ ᱠᱟᱱᱟ ᱱᱟᱦᱟᱜ᱾ ᱡᱟᱦᱟᱸ ᱴᱷᱟᱶ ᱱᱟᱦᱟᱜ ᱠᱚ ᱚᱨ ᱥᱮᱴᱮᱨ ᱟᱠᱚ, ᱚᱸᱰᱮ ᱠᱚ ᱦᱤᱡᱩᱜ ᱠᱟᱱᱟ, ᱡᱟᱦᱟᱸ ᱨᱮ ᱢᱮᱞᱟ ᱞᱮᱠᱟ ᱦᱩᱭᱩᱜ ᱠᱟᱱᱟ, ᱚᱱᱟ ᱴᱷᱟᱶ ᱛᱮᱠᱚ ᱨᱩᱣᱟᱹᱲ ᱜᱮ ᱦᱤᱡᱩᱜ ᱠᱟᱱᱟ ᱱᱟᱦᱟᱜ᱾ ᱟᱨ ᱱᱤᱛᱚᱜ ᱱᱟᱦᱟᱜ ᱱᱚᱜᱼᱚᱭ ᱯᱟᱠᱷᱟ ᱯᱟᱠᱷᱤ ᱚᱰᱚᱠ ᱤᱫᱤ ᱜᱚᱫ ᱮᱱᱟ, ᱚᱨ ᱤᱫᱤᱭᱮᱫᱼᱟ ᱠᱚ ᱱᱟᱦᱟᱜ ᱱᱤᱛᱚᱜ ᱫᱚ᱾ ᱱᱚᱰᱮ ᱡᱟᱦᱟᱸ ᱯᱮ ᱧᱮᱞᱮᱫ ᱠᱚᱣᱟ, ᱱᱚᱰᱮ ᱫᱚ ᱱᱟᱦᱟᱜ ᱠᱚᱲᱟ ᱠᱩᱲᱤ ᱢᱮᱥᱟ ᱠᱟᱛᱮ ᱠᱚ ᱚᱨᱮᱜᱼᱟ᱾ ᱡᱮ ᱠᱚᱲᱟ ᱥᱩᱢᱩᱝ ᱡᱮ ᱚᱱᱠᱟ ᱫᱚ ᱵᱟᱝᱟ, ᱠᱚᱲᱟ ᱠᱩᱲᱤ ᱢᱮᱥᱟ ᱠᱟᱛᱮ ᱠᱚ ᱚᱨ ᱠᱚ ᱯᱩᱨᱟᱹ ᱠᱚ ᱪᱷᱩᱴᱟᱹᱣ ᱠᱟᱱᱟ ᱠᱚ ᱟᱹᱰᱤ ᱠᱩᱨᱩᱢᱩᱴᱩ ᱜᱮ᱾ ᱴᱷᱤᱠ ᱜᱮᱭᱟ, ᱫᱮᱞᱟ ᱵᱚᱱ ᱢᱟᱲᱟᱝ ᱥᱮᱫ ᱵᱚᱱ ᱧᱮᱞ ᱠᱚᱣᱟ᱾ ᱟᱨ ᱱᱚᱰᱮ ᱡᱟᱦᱟᱸ ᱯᱮ ᱧᱮᱞ ᱫᱟᱲᱮ ᱠᱚ ᱠᱟᱱᱟ, ᱯᱩᱨᱟᱹ ᱠᱩᱨᱩᱢᱩᱴᱩ ᱚᱨ ᱠᱚ ᱪᱷᱩᱴᱟᱹᱣ ᱠᱟᱱᱟ᱾ ᱟᱯᱮ ᱠᱚᱴᱷᱮᱱ ᱠᱩᱠᱞᱤ ᱛᱟᱦᱮᱱᱟ ᱡᱮ ᱨᱟᱛ ᱯᱚᱨᱚᱵᱽ ᱫᱚ ᱟᱵᱚᱣᱟᱜ ᱪᱮ ᱵᱟᱝ ᱠᱟᱱᱟ? ᱟᱨ ᱱᱚᱣᱟ ᱚᱨ ᱨᱮᱱᱟᱝ ᱦᱚᱸ ᱚᱫᱷᱤᱠᱟᱨ ᱛᱟᱵᱚ ᱢᱮᱱᱟᱜᱼᱟ ᱪᱮ ᱵᱟᱝ ᱜᱮ? ᱟᱨ ᱱᱚᱣᱟ ᱢᱟ ᱪᱷᱟᱹᱛᱤᱠ ᱠᱚᱣᱟᱜ ᱯᱚᱨᱚᱵᱽ ᱠᱟᱱᱟ, ᱛᱚ ᱱᱚᱣᱟ ᱴᱷᱟᱶ ᱨᱮ ᱥᱟᱱᱛᱟᱲ ᱠᱚᱦᱚᱸ ᱠᱚ ᱥᱮᱴᱮᱨ ᱟᱠᱟᱱ ᱜᱮᱭᱟ᱾ ᱟᱨ ᱰᱤᱡᱮ ᱮᱱᱮᱡ ᱠᱚ ᱦᱩᱭᱩᱜᱼᱟ ᱪᱮ ᱵᱟᱝᱟ, ᱱᱚᱣᱟ ᱠᱚ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱯᱮ ᱛᱟᱵᱚ᱾ ᱨᱟᱛ ᱚᱨ ᱨᱮ ᱢᱟᱱᱮ ᱰᱤᱡᱮ ᱠᱚ ᱵᱟᱡᱟᱣᱟ ᱪᱮ ᱵᱟᱝ ᱜᱮ, ᱥᱟᱰᱮᱭᱟ ᱪᱮ ᱠᱚ ᱵᱟᱝ ᱜᱮ, ᱠᱚᱢᱮᱱᱴ ᱢᱟᱫᱽᱫᱷᱚᱢ ᱛᱮ ᱛᱟᱵᱚ ᱞᱟᱹᱭ ᱯᱮ᱾ ᱟᱨ ᱱᱚᱜᱼᱚ ᱱᱚᱰᱮ ᱱᱟᱦᱟᱜ ᱡᱟᱦᱟᱸ ᱯᱮ ᱧᱮᱞᱮᱫ ᱠᱚᱣᱟ ᱛᱟᱵᱚ, ᱱᱩᱠᱩ ᱪᱮᱫ ᱞᱮᱠᱟ ᱵᱟᱫ ᱟᱠᱟᱱ ᱦᱚᱲ ᱞᱮᱠᱟ ᱱᱟᱦᱟᱜ ᱠᱟᱠᱟᱲ ᱠᱩᱠᱩᱲ ᱠᱚ ᱞᱩᱦᱩ ᱠᱮᱜᱼᱟ ᱪᱮ ᱠᱚ ᱵᱟᱫ ᱟᱠᱟᱱᱟ ᱠᱚ, ᱮᱱᱛᱮᱫ ᱚᱱᱟ ᱢᱟ ᱱᱟᱦᱟᱜ ᱵᱟᱭ ᱵᱟᱲᱟᱭᱚᱜ ᱠᱟᱱᱟ᱾ ᱛᱚ ᱱᱟᱥᱮ ᱪᱷᱚᱲᱮ ᱡᱟᱦᱟᱱᱟᱜ ᱵᱟᱲᱟᱭ ᱧᱟᱢᱚᱜ ᱠᱟᱱᱟ ᱡᱮ ᱨᱟᱛ ᱨᱮᱦᱚᱸ ᱰᱤᱡᱮ ᱠᱚ ᱟᱹᱜᱩ ᱟᱠᱟᱫᱼᱟ᱾ ᱟᱨ ᱰᱤᱡᱮ ᱠᱚ ᱵᱟᱡᱟᱣᱮᱫᱼᱟ, ᱰᱤᱡᱮ ᱵᱟᱡᱟᱣ ᱠᱟᱛᱮ ᱚᱱᱟ ᱫᱚᱠᱚ ᱮᱱᱮᱡ ᱠᱟᱱᱟ ᱠᱚ᱾ ᱛᱚ ᱱᱚᱰᱮ ᱟᱯᱮ ᱠᱚᱴᱷᱮᱱ ᱢᱤᱫᱴᱤᱡ ᱠᱩᱠᱞᱤ ᱛᱟᱦᱮᱱ ᱠᱟᱱᱟ, ᱡᱟᱦᱟᱸ ᱠᱚᱨᱮ ᱠᱚ ᱨᱟᱛᱮᱜᱼᱟ, ᱚᱱᱟ ᱠᱚᱨᱮ ᱫᱚ ᱰᱤᱡᱮ ᱠᱚᱠᱚ ᱵᱟᱡᱟᱣᱮᱫᱼᱟ ᱪᱮ ᱵᱟᱝ ᱜᱮ? ᱟᱨ ᱤᱧ ᱡᱟᱦᱟᱸ ᱛᱤᱱᱟᱹᱜ ᱵᱟᱰᱟᱭ ᱵᱷᱤᱛᱨᱤ ᱨᱮᱢᱟ ᱱᱟᱦᱟᱜ ᱰᱤᱡᱮ ᱠᱚᱢᱟ ᱵᱟᱠᱚ ᱵᱟᱡᱟᱣᱟ ᱢᱮᱱᱛᱮ, ᱟᱫᱚ ᱱᱚᱰᱮ ᱪᱮᱫ ᱞᱮᱠᱟᱨᱮ ᱰᱤᱡᱮ ᱠᱚᱠᱚ ᱵᱟᱡᱟᱣᱮᱫ ᱛᱮ, ᱪᱮ ᱮᱴᱟᱜ ᱠᱚᱨᱮ ᱦᱚᱸ, ᱮᱴᱟᱜ ᱟᱹᱛᱩ ᱠᱚᱨᱮ, ᱮᱴᱟᱜ ᱫᱤᱥᱚᱢ ᱠᱚᱨᱮ ᱦᱚᱸ ᱦᱩᱭᱩᱜ ᱠᱟᱱᱟ, ᱚᱱᱟ ᱠᱟᱛᱷᱟ ᱢᱟ ᱵᱟᱝ ᱢᱮᱱ ᱫᱟᱲᱮᱜᱚᱜ ᱠᱟᱱᱟ᱾ ᱛᱚ ᱥᱟᱣᱩᱱᱰ ᱥᱮᱠᱥᱚᱱ ᱫᱚᱠᱚ ᱟᱹᱜᱩᱭ ᱛᱟᱦᱮᱸᱫᱚᱜ ᱠᱚ, ᱚᱱᱟ ᱫᱚ ᱮᱞᱟᱣᱩᱱᱥ ᱵᱟᱠᱷᱨᱟ ᱛᱮ, ᱡᱟᱦᱟᱱᱟᱜ ᱠᱚ ᱢᱤᱫ ᱵᱟᱨ ᱯᱚᱛᱨᱚ ᱦᱚᱲ ᱞᱟᱹᱜᱤᱫ ᱛᱮ, ᱡᱟᱦᱟᱱᱟᱜ ᱜᱮ᱾ ᱟᱨ ᱱᱚᱝᱠᱟ ᱟᱡᱮ ᱵᱟᱡᱮ ᱥᱮᱨᱮᱧ ᱠᱚ ᱵᱟᱡᱟᱣ ᱠᱟᱛᱮ ᱫᱚ ᱱᱟᱦᱟᱜ ᱮᱱᱮᱡ ᱟᱛᱮ ᱚᱨ ᱚᱱᱠᱟ ᱫᱚ ᱱᱟᱦᱟᱜ ᱵᱟᱝ ᱜᱮ᱾ ᱛᱚ ᱠᱩᱨᱩᱢᱩᱴᱩ ᱠᱚ ᱟᱫᱷᱟ ᱦᱚᱲ ᱠᱚ ᱚᱨ ᱥᱮᱴᱮᱨ ᱜᱚᱫ ᱟᱠᱟᱫᱼᱟ ᱠᱚ ᱨᱟᱛ ᱠᱚᱫᱚ ᱱᱟᱦᱟᱜ᱾ ᱟᱨ ᱱᱚᱣᱟ ᱢᱟ ᱱᱟᱦᱟᱜ ᱵᱚ ᱵᱟᱲᱟᱭ ᱠᱟᱱ ᱜᱮᱭᱟ, ᱪᱷᱟᱹᱛᱤᱠ ᱠᱚᱣᱟᱜ ᱯᱟᱨᱟᱵᱽ ᱠᱟᱱᱟ᱾ ᱪᱤᱠᱟᱹᱛᱮ ᱟᱹᱰᱤᱜᱟᱱ ᱟᱵᱚ ᱥᱚᱨᱦᱟᱭ ᱨᱮ ᱡᱟᱦᱟᱸ ᱞᱮᱠᱟ ᱵᱚ ᱵᱟᱠᱷᱱᱟᱣᱟ, ᱦᱟᱱᱟ ᱱᱟᱦᱟ ᱵᱚ ᱵᱟᱠᱷᱮᱬᱟ, ᱚᱱᱠᱟᱜᱮ ᱱᱚᱣᱟ ᱨᱟᱛ ᱨᱮᱦᱚᱸ ᱠᱚ ᱪᱷᱟᱹᱛᱤᱠ ᱠᱚᱫᱚ ᱠᱚ ᱵᱟᱠᱷᱮᱬᱮᱜᱼᱟ᱾ ᱚᱱᱟ ᱴᱷᱟᱶ ᱨᱮᱦᱚᱸ ᱟᱵᱚᱨᱮᱱ ᱥᱟᱱᱛᱟᱲ ᱠᱚᱦᱚᱸ ᱠᱚ ᱡᱚᱛᱚ ᱞᱮᱠᱟ ᱠᱚ ᱥᱮᱴᱮᱨᱚᱜ ᱠᱟᱱ ᱜᱮᱭᱟ, ᱱᱚᱣᱟ ᱠᱚ ᱢᱟᱱᱟᱢᱟᱹᱛᱤ ᱵᱟᱝ ᱠᱟᱛᱮ ᱚᱱᱟ ᱴᱷᱟᱶ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱫᱚᱦᱚᱭᱟ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱛᱟᱵᱚ᱾ ᱛᱟᱦᱮᱱ ᱠᱟᱹᱱᱟᱹᱧ, ᱡᱚᱦᱟᱨ᱾